ᱥᱟᱱᱟᱢ ᱠᱚ ᱥᱟᱹᱜᱩᱱ ᱫᱟᱨᱟᱢ ᱢᱮᱱᱟᱜᱼᱟ ᱱᱚᱣᱟ ᱟᱵᱚᱣᱟᱜ ᱥᱟᱱᱛᱟᱲ ᱥᱟᱶᱛᱟ ᱤᱭᱩᱴᱩᱵᱽ ᱪᱮᱱᱮᱞ ᱨᱮ᱾ ᱥᱟᱱᱟᱢ ᱠᱚᱴᱷᱮᱱ ᱞᱮᱥᱟᱲᱦᱮᱫ ᱜᱮ ᱜᱚᱰ ᱡᱚᱦᱟᱨ᱾ ᱛᱚ ᱛᱮᱦᱮᱧᱟᱜ ᱱᱚᱣᱟ ᱵᱷᱤᱰᱤᱭᱳ ᱜᱮ ᱢᱩᱪᱟᱹᱫ ᱵᱷᱤᱰᱤᱭᱳ ᱦᱩᱭᱩᱜ ᱠᱟᱱᱟ᱾ ᱛᱚ ᱱᱚᱣᱟ ᱯᱚᱨᱮ ᱟᱨ ᱢᱤᱫᱴᱮᱱ ᱵᱷᱤᱰᱤᱭᱳ ᱦᱤᱡᱩᱜᱼᱟ ᱱᱚᱣᱟ ᱪᱮᱱᱮᱞ ᱨᱮ ᱦᱟᱸᱜ, ᱴᱷᱤᱠ ᱜᱮᱭᱟ᱾ ᱚᱱᱟ ᱫᱚ ᱵᱮᱱᱟᱣ ᱠᱟᱛᱮᱫ ᱜᱮ ᱢᱮᱱᱟᱜᱼᱟ ᱞᱟᱦᱟ ᱠᱷᱚᱱᱟᱜ ᱜᱮ᱾ ᱛᱚ ᱡᱚᱠᱷᱚᱱ ᱱᱚᱣᱟ ᱱᱤᱭᱩᱡᱽ ᱪᱮᱱᱮᱞ ᱪᱟᱞᱟᱣ ᱦᱩᱭᱩᱜ ᱠᱟᱱ ᱛᱟᱦᱮᱸᱫ, ᱢᱟᱱᱮ ᱤᱧ ᱯᱳᱭᱞᱳ ᱡᱚᱠᱷᱚᱱ ᱱᱚᱣᱟ ᱱᱤᱭᱩᱡᱽ ᱪᱮᱱᱮᱞ ᱨᱤᱧ ᱦᱮᱡ ᱮᱱᱟ, ᱛᱚᱠᱷᱚᱱ ᱤᱧ ᱫᱚ ᱡᱟᱦᱟᱱᱟᱜ ᱡᱤᱱᱤᱥ ᱜᱤᱧ ᱠᱚᱨᱟᱣᱟ, ᱚᱸᱰᱮ ᱤᱧ ᱞᱟᱦᱟ ᱚᱸᱰᱮᱱᱟᱜ ᱢᱩᱞ ᱨᱮᱦᱮᱫ ᱡᱟᱦᱟᱸ ᱠᱟᱱᱟ, ᱚᱱᱟ ᱤᱧ ᱫᱩᱧ ᱯᱷᱳᱞᱳᱭᱟ ᱡᱟᱦᱟᱱᱟᱜ ᱡᱤᱱᱤᱥ ᱨᱮᱜᱮ᱾ ᱛᱟᱨ ᱢᱚᱫᱽᱫᱷᱮ ᱚᱠᱟ ᱠᱚᱨᱮ ᱫᱚ ᱵᱟᱝ ᱦᱚᱸᱧ ᱯᱷᱳᱞᱳᱭ ᱜᱮᱭᱟ᱾ ᱛᱚ ᱱᱤᱭᱩᱡᱽ ᱪᱮᱱᱮᱞ ᱨᱮ ᱦᱮᱡ ᱠᱟᱛᱮ ᱤᱧ ᱱᱚᱣᱟᱧ ᱱᱳᱴᱤᱥ ᱠᱮᱫᱟ ᱡᱮ ᱡᱟᱦᱟᱸ ᱛᱤᱱᱟᱹᱜ ᱪᱮᱱᱮᱞ ᱢᱮᱱᱟᱜ ᱥᱟᱱᱛᱟᱲ ᱠᱚᱣᱟᱜ, ᱛᱚ ᱚᱱᱟ ᱠᱚᱨᱮ ᱱᱚᱣᱟ ᱱᱳᱴᱤᱥ ᱦᱩᱭᱱᱟ, ᱡᱟᱦᱟᱸᱭ ᱠᱚᱣᱟᱜ ᱜᱮ ᱪᱮᱱᱮᱞ ᱜᱨᱳ ᱠᱟᱱ ᱛᱟᱠᱚᱣᱟ, ᱡᱟᱦᱟᱸᱭ ᱱᱤᱭᱩᱡᱽ ᱪᱮᱱᱮᱞ, ᱡᱟᱦᱟᱸᱭ ᱦᱟᱸᱰᱮ ᱱᱟᱰᱮ ᱫᱟᱬᱟᱱᱟ ᱠᱚ ᱡᱟᱦᱟᱸᱭ, ᱩᱱᱠᱩ ᱠᱚ ᱵᱟᱫ ᱠᱟᱛᱮ ᱡᱟᱦᱟᱸᱭ ᱫᱩᱲᱩᱵ ᱫᱩᱲᱩᱵ ᱯᱚᱭᱥᱟ ᱠᱚ ᱠᱟᱢᱟᱣ ᱮᱫᱟ, ᱪᱮᱫ ᱞᱮᱠᱟ ᱠᱟᱛᱮ ᱠᱚ ᱠᱟᱢᱟᱣ ᱮᱫᱟ? ᱵᱨᱮᱱ ᱠᱚ ᱠᱷᱮᱞᱟᱣ ᱮᱫᱟ᱾ ᱵᱨᱮᱱ ᱫᱚ ᱱᱚᱝᱠᱟ ᱠᱚ ᱠᱷᱮᱞᱟᱣ ᱮᱫᱟ, ᱠᱚᱱᱴᱨᱳᱵᱷᱟᱨᱥᱤ ᱠᱚ ᱡᱚᱲᱟᱣ ᱮᱫᱟ, ᱡᱟᱦᱟᱱᱟᱜ ᱢᱤᱫᱴᱮᱱ ᱯᱨᱚᱵᱞᱮᱢ ᱠᱚ ᱠᱨᱤᱭᱮᱴ ᱜᱚᱫ ᱠᱟᱜ ᱠᱟᱱᱟ, ᱡᱟᱦᱟᱱᱟᱜ ᱜᱮ ᱠᱚᱱᱴᱨᱳᱵᱷᱟᱨᱥᱤ ᱡᱚᱲᱟᱣ ᱦᱩᱭᱩᱜᱼᱟ᱾ ᱢᱟᱱᱮ ᱥᱟᱦᱚᱥ ᱠᱟᱛᱮ ᱢᱤᱫ ᱫᱷᱟᱣ ᱠᱚᱱᱴᱨᱳᱵᱷᱟᱨᱥᱤᱢ ᱡᱚᱲᱟᱣ ᱫᱟᱲᱮᱭᱟᱜ ᱠᱷᱟᱱ ᱜᱮ ᱦᱩᱭᱱᱟ᱾ ᱥᱟᱦᱚᱥ ᱠᱟᱛᱮ ᱡᱟᱦᱟᱸ ᱞᱮᱠᱟᱱᱟᱜ ᱜᱮ ᱡᱮᱢᱚᱱ ᱠᱚᱱᱴᱨᱳᱵᱷᱟᱨᱥᱤ ᱡᱚᱲᱟᱣ ᱜᱟᱱᱚᱜ ᱢᱟᱱ, ᱦᱚᱲ ᱟᱢ ᱠᱚ ᱠᱚᱢᱮᱱᱴ ᱢᱮ ᱢᱟᱱ ᱥᱳᱥᱟᱞ ᱢᱤᱰᱤᱭᱟ ᱛᱟᱞᱟ ᱛᱮᱜᱮ, ᱤᱭᱩᱴᱩᱵᱽ ᱛᱟᱞᱟ ᱛᱮᱜᱮ, ᱢᱟᱱᱮ ᱠᱚᱱᱴᱨᱳᱵᱷᱟᱨᱥᱤ ᱠᱚ ᱡᱚᱲᱟᱣ ᱢᱟᱱ, ᱡᱮᱢᱚᱱ ᱚᱱᱠᱟ ᱞᱮᱠᱟᱱᱟᱜ ᱠᱟᱛᱷᱟ ᱥᱮ ᱚᱱᱠᱟ ᱞᱮᱠᱟᱱᱟᱜ ᱵᱷᱤᱰᱤᱭᱳ ᱵᱮᱱᱟᱣ ᱦᱩᱭᱩᱜᱼᱟ᱾ ᱟᱨ ᱠᱚᱱᱴᱨᱳᱵᱷᱟᱨᱥᱤ ᱡᱚᱲᱟᱣ ᱢᱟᱱᱮ ᱜᱮ ᱟᱢᱟᱜ ᱵᱷᱤᱰᱤᱭᱳ ᱦᱚᱸ ᱵᱷᱟᱭᱨᱟᱞᱚᱜᱼᱟ, ᱚᱱᱟ ᱥᱟᱶᱛᱮ ᱟᱢᱟᱜ ᱪᱮᱱᱮᱞ ᱦᱚᱸ ᱜᱨᱳᱜ ᱛᱟᱢᱟ, ᱡᱷᱚᱛᱚ ᱠᱤᱪᱷᱩ ᱜᱮ ᱦᱩᱭᱩᱜᱼᱟ, ᱪᱮᱱᱮᱞ ᱜᱨᱳᱜᱼᱟ, ᱡᱷᱚᱛᱚ ᱠᱤᱪᱷᱩ ᱜᱮ, ᱵᱷᱤᱭᱩᱡᱽ ᱦᱚᱸ ᱵᱟᱹᱲᱛᱤᱜᱼᱟ᱾ ᱠᱤᱱᱛᱩ ᱵᱷᱤᱰᱤᱭᱳ ᱵᱷᱟᱭᱨᱟᱞᱚᱜᱼᱟ ᱪᱤᱠᱟᱹᱛᱮ? ᱠᱚᱱᱴᱨᱳᱵᱷᱟᱨᱥᱤ ᱡᱚᱲᱟᱣ ᱦᱩᱭᱩᱜ ᱛᱟᱢᱟ, ᱠᱷᱟᱹᱯᱟᱹᱨᱤ ᱛᱟᱯᱟᱢ ᱦᱩᱭᱩᱜ ᱛᱟᱢᱟ᱾ ᱢᱟᱱᱮ ᱱᱚᱣᱟ ᱜᱮ ᱢᱤᱫᱴᱮᱱ ᱱᱮᱜᱮᱴᱤᱵᱷ ᱯᱚᱭᱮᱱᱴ᱾ ᱟᱵᱚ ᱥᱟᱱᱛᱟᱲ ᱫᱚ ᱡᱟᱦᱟᱸ ᱨᱮ ᱠᱷᱟᱹᱯᱟᱹᱨᱤ ᱛᱟᱯᱟᱢ ᱦᱩᱭᱩᱜᱼᱟ, ᱡᱷᱟᱢᱮᱞᱟ ᱠᱚ ᱦᱩᱭᱩᱜᱼᱟ, ᱚᱱᱟ ᱡᱟᱭᱜᱟ ᱨᱮᱜᱮ ᱵᱮᱥᱤ ᱤᱱᱴᱟᱨᱮᱥᱴ ᱛᱟᱠᱚ᱾ ᱵᱟᱹᱲᱤᱡᱟᱜ ᱡᱟᱦᱟᱸ ᱨᱮ ᱵᱮᱥᱤ ᱦᱩᱭᱩᱜᱼᱟ, ᱛᱚ ᱚᱱᱮ ᱚᱱᱟ ᱡᱤᱱᱤᱥ ᱠᱚ ᱤᱧ ᱵᱟᱹᱧ ᱠᱩᱥᱤᱭᱟᱜᱼᱟ, ᱵᱟᱹᱧ ᱠᱩᱥᱤᱭᱟᱜ ᱠᱟᱱ ᱛᱟᱦᱮᱸᱫ ᱡᱮ ᱠᱚᱱᱴᱨᱳᱵᱷᱟᱨᱥᱤ ᱡᱚᱲᱟᱣ ᱦᱩᱭᱩᱜ ᱠᱟᱱᱟ᱾ ᱛᱟᱨ ᱢᱚᱫᱽᱫᱷᱮ ᱢᱟᱱᱮ ᱠᱟᱹᱢᱤ ᱠᱟᱹᱢᱤ ᱛᱮ ᱱᱚᱣᱟ ᱢᱤᱫᱴᱮᱱ ᱟᱫᱟᱛ ᱦᱩᱭ ᱞᱮᱱᱟ ᱡᱮ ᱠᱚᱱᱴᱨᱳᱵᱷᱟᱨᱥᱤ ᱡᱚᱲᱟᱣ ᱦᱩᱭᱩᱜᱼᱟ, ᱡᱟᱦᱟᱸᱭ ᱥᱟᱞᱟᱜ ᱵᱟᱝ ᱡᱟᱦᱟᱸᱭ ᱥᱟᱞᱟᱜ ᱫᱚ ᱠᱚᱱᱴᱨᱳᱵᱷᱟᱨᱥᱤ ᱡᱚᱲᱟᱣ ᱦᱩᱭᱩᱜᱼᱟ, ᱚᱱᱠᱟ ᱞᱮᱠᱟᱱᱟᱜ ᱠᱟᱛᱷᱟ ᱠᱚᱦᱚᱸ ᱢᱮᱱ ᱦᱩᱭᱩᱜᱼᱟ, ᱵᱩᱡᱽ ᱥᱩᱡᱽ ᱠᱟᱛᱮ, ᱵᱟᱲᱟᱭ ᱠᱟᱛᱮ᱾ ᱛᱟᱨᱯᱚᱨᱮ ᱚᱠᱟ ᱠᱚᱨᱮ ᱮᱲᱮ ᱠᱟᱛᱷᱟ ᱦᱚᱸ ᱨᱚᱲ ᱦᱩᱭᱩᱜ ᱠᱟᱱ ᱛᱟᱦᱮᱸᱫ ᱢᱤᱫ ᱵᱟᱨ ᱡᱟᱭᱜᱟ ᱠᱚᱨᱮ ᱫᱚ᱾ ᱪᱮᱱᱮᱞ ᱜᱨᱳ ᱠᱚᱨᱛᱮ ᱜᱮᱞᱮ ᱩᱱᱟᱹᱜ ᱫᱚ ᱵᱟᱹᱧ, ᱮᱲᱮ ᱠᱟᱛᱷᱟ ᱫᱚ ᱵᱟᱹᱧ ᱞᱟᱹᱭ ᱟᱠᱟᱫ ᱠᱮᱭᱟ ᱤᱧ ᱫᱚ, ᱮᱲᱮ ᱠᱟᱛᱷᱟ ᱫᱚ᱾ ᱛᱟᱨᱯᱚᱨᱮ ᱡᱟᱦᱟᱸ ᱦᱩᱭᱩᱜ ᱠᱟᱱᱟ, ᱢᱮᱛᱟ ᱵᱟᱲᱟᱧ ᱠᱟᱱ ᱛᱟᱦᱮᱸᱫ ᱠᱚ ᱡᱮ, "ᱟᱯᱮ ᱫᱚ ᱪᱮᱫ ᱞᱮᱠᱟ ᱵᱷᱤᱰᱤᱭᱳ ᱯᱮ ᱵᱮᱱᱟᱣ ᱮᱫᱟ, ᱠᱷᱟᱹᱯᱟᱹᱨᱤ ᱛᱟᱯᱟᱢᱚᱜ ᱠᱟᱱᱟ ᱯᱮ, ᱠᱷᱟᱹᱯᱟᱹᱨᱤ ᱛᱟᱯᱟᱢ ᱫᱚ ᱪᱮᱫ ᱵᱷᱤᱰᱤᱭᱳ ᱯᱮ ᱵᱮᱱᱟᱣ ᱮᱫᱟ, ᱪᱮᱫ ᱯᱮ ᱠᱚᱨᱟᱣ ᱮᱫᱟ ᱚᱱᱟ ᱫᱚ, ᱟᱯᱮ ᱫᱚ ᱵᱤᱨᱟᱴ ᱢᱚᱦᱟᱱ ᱯᱮ ᱢᱚᱱᱮᱜ ᱠᱟᱱᱟ?" ᱛᱟᱨᱯᱚᱨ ᱠᱤᱪᱷᱩ ᱜᱤᱫᱽᱨᱟᱹ ᱫᱚᱠᱚ ᱢᱤᱛᱟᱹᱧ ᱠᱟᱱᱟ, ᱡᱚᱠᱷᱚᱱ ᱮᱥᱴᱤ ᱦᱮᱨᱟᱞᱰ ᱥᱟᱞᱟᱜ ᱠᱚᱱᱴᱨᱳᱵᱷᱟᱨᱥᱤ ᱡᱚᱲᱟᱣ ᱨᱮᱱᱟᱜ ᱛᱟᱦᱮᱸ ᱠᱟᱱᱟ, ᱮᱥᱴᱤ ᱦᱮᱨᱟᱞᱰ ᱥᱟᱞᱟᱜ ᱠᱚᱱᱴᱨᱳᱵᱷᱟᱨᱥᱤ ᱡᱚᱲᱟᱣ ᱞᱮᱠᱷᱟᱱ ᱩᱱ ᱥᱚᱢᱚᱭ ᱦᱚᱸ ᱪᱮᱱᱮᱞ ᱜᱨᱳ ᱠᱚᱜᱼᱟ᱾ ᱤᱧᱟᱹᱜ ᱫᱚ ᱱᱚᱣᱟ ᱜᱮ ᱴᱟᱨᱜᱮᱴ ᱛᱟᱦᱮᱸ ᱠᱟᱱᱟ ᱡᱮ ᱪᱮᱱᱮᱞ ᱜᱨᱳ ᱦᱩᱭᱩᱜ ᱛᱤᱧᱟᱹ, ᱠᱚᱱᱴᱨᱳᱵᱷᱟᱨᱥᱤ ᱡᱟᱦᱟᱸ ᱞᱮᱠᱟᱛᱮ ᱡᱚᱲᱟᱣ ᱦᱩᱭᱩᱜᱼᱟ, ᱮᱥᱴᱤ ᱦᱮᱨᱟᱞᱰ ᱦᱩᱭᱩᱜ, ᱡᱟᱦᱟᱸᱭ ᱜᱮ ᱦᱩᱭᱩᱜ, ᱮᱥᱴᱤ ᱦᱮᱨᱟᱞᱰ ᱥᱟᱞᱟᱜ ᱠᱚᱱᱴᱨᱳᱵᱷᱟᱨᱥᱤ ᱡᱚᱲᱟᱣ ᱢᱟᱱᱮ ᱪᱮᱱᱮᱞ ᱦᱚᱸ ᱜᱨᱳᱜᱼᱟ᱾ ᱟᱫᱚ ᱡᱷᱚᱛᱚ ᱦᱚᱲ ᱜᱮ ᱡᱮᱢᱚᱱ ᱵᱷᱤᱰᱤᱭᱳ ᱵᱷᱟᱭᱨᱟᱞᱚᱜ ᱢᱟᱱ, ᱚᱱᱟ ᱠᱷᱟᱹᱛᱤᱨ ᱜᱮᱢ ᱠᱟᱹᱢᱤ ᱠᱟᱱᱟ, ᱦᱮᱸ ᱥᱮ ᱵᱟᱝ? ᱞᱟᱠᱷ ᱨᱮ ᱵᱷᱤᱭᱩᱡᱽ ᱪᱟᱞᱟᱜ ᱢᱟᱱ, 1000 ᱵᱷᱤᱭᱩᱡᱽ ᱪᱟᱞᱟᱣ ᱠᱟᱛᱮ ᱠᱳᱱᱳ ᱯᱷᱟᱭᱫᱟ ᱵᱟᱹᱱᱩᱜᱼᱟ, ᱞᱟᱠᱷ ᱦᱩᱭᱩᱜᱼᱟ ᱛᱚᱵᱮᱱᱟ ᱯᱚᱭᱥᱟ ᱠᱚᱦᱚᱸ ᱧᱟᱢᱚᱜᱼᱟ, ᱦᱮᱸ ᱥᱮ ᱵᱟᱝ? ᱛᱚ ᱠᱤᱪᱷᱩ ᱜᱤᱫᱽᱨᱟᱹ ᱠᱚ ᱢᱤᱛᱟᱹᱧ ᱠᱟᱱ ᱛᱟᱦᱮᱸᱫ ᱩᱱ ᱥᱚᱢᱚᱭ, ᱞᱟᱹᱭ ᱫᱟᱠᱚ, "ᱮᱥᱴᱤ ᱦᱮᱨᱟᱞᱰ ᱥᱟᱞᱟᱜ ᱵᱷᱤᱰᱤᱭᱳ ᱵᱮᱱᱟᱣ ᱛᱮᱢ ᱵᱚᱛᱚᱨ ᱮᱱᱟ, ᱪᱮᱱᱮᱞ ᱜᱨᱳ ᱠᱚᱜ ᱛᱟᱢᱟ, ᱥᱩᱫᱷᱩ ᱠᱚᱱᱴᱨᱳᱵᱷᱟᱨᱥᱤ ᱛᱮᱢ ᱡᱚᱲᱟᱣ ᱠᱮᱫᱟ, ᱟᱢ ᱫᱚ ᱡᱷᱟᱢᱮᱞᱟ ᱫᱚ ᱵᱟᱢ ᱡᱷᱟᱢᱮᱞᱟᱭᱮᱫᱟ ᱛᱚ?" ᱤᱧᱟᱹᱜ ᱦᱚᱸᱛᱚ ᱚᱱᱟ ᱴᱟᱨᱜᱮᱴ ᱛᱟᱦᱮᱸ ᱠᱟᱱᱟ, ᱠᱤᱱᱛᱩ ᱵᱟᱝ ᱠᱚᱨᱟᱣ ᱦᱩᱭ ᱞᱮᱱᱟ᱾ ᱢᱟᱱᱮ ᱟᱹᱰᱤ ᱦᱚᱲ ᱠᱚ ᱢᱮᱱᱫᱟ ᱡᱮ ᱵᱚᱛᱚᱨ ᱮᱱᱟᱭ, ᱦᱟᱱᱟ ᱱᱤᱭᱟᱹ ᱵᱚᱦᱩ ᱠᱤᱪᱷᱩ ᱰᱟᱭᱞᱚᱜ ᱠᱚ ᱮᱢᱟᱣᱟᱫᱤᱧᱟ, ᱛᱚᱵᱩ ᱨᱮᱦᱚᱸ ᱵᱟᱹᱧ ᱠᱚᱨᱟᱣ ᱞᱮᱫᱟ᱾ ᱢᱟᱱᱮ ᱢᱤᱫᱴᱮᱱ ᱡᱤᱱᱤᱥ ᱡᱟᱦᱟᱸ ᱦᱩᱭᱩᱜ ᱠᱟᱱᱟ ᱡᱮ ᱰᱤᱢᱟᱜᱽ ᱞᱟᱜᱟᱣ ᱦᱩᱭᱩᱜᱼᱟ᱾ ᱰᱤᱢᱟᱜᱽ ᱮᱢ ᱞᱟᱜᱟᱣ ᱞᱮᱱᱠᱷᱟᱱ ᱫᱚ ᱟᱹᱰᱤ ᱥᱚᱸᱜᱮ ᱛᱮᱜᱮ ᱪᱮᱱᱮᱞ ᱜᱨᱳᱜᱼᱟ, ᱠᱤᱱᱛᱩ ᱚᱱᱟ ᱠᱚᱦᱚᱸ ᱵᱟᱹᱧ ᱫᱟᱲᱮᱭᱟᱫᱟ᱾ ᱟᱨ ᱡᱟᱦᱟᱸ ᱦᱩᱭᱩᱜ ᱠᱟᱱᱟ, ᱤᱧ ᱫᱚ ᱢᱟᱱᱮ ᱡᱟᱦᱟᱱᱟᱜ ᱡᱤᱱᱤᱥ ᱜᱤᱧ ᱠᱚᱨᱟᱣᱟ, ᱢᱟᱱᱮ ᱯᱚᱨᱮ ᱛᱮᱦᱚᱸ ᱫᱚᱢᱮᱧ ᱩᱭᱦᱟᱹᱨᱟ, ᱤᱧ ᱴᱷᱤᱠᱤᱧ ᱠᱚᱨᱟᱣ ᱫᱟ ᱥᱮ ᱵᱷᱩᱞᱤᱧ ᱠᱚᱨᱟᱣ ᱫᱟ᱾ ᱢᱤᱫᱴᱮᱱ ᱵᱷᱤᱰᱤᱭᱳᱧ ᱵᱮᱱᱟᱣ ᱠᱟᱜᱼᱟ, ᱚᱱᱟ ᱦᱚᱸᱧ ᱟᱲᱟᱜ ᱠᱟᱜᱼᱟ, ᱚᱱᱟ ᱱᱤᱭᱮ ᱦᱚᱸ ᱫᱚᱢᱮ ᱴᱮᱱᱥᱮᱱ ᱛᱟᱦᱮᱱ ᱛᱤᱧ, ᱞᱟᱹᱭᱟᱹᱧ ᱡᱮ ᱴᱷᱤᱠ ᱜᱤᱧ ᱠᱚᱨᱟᱣ ᱫᱟ ᱥᱮ ᱵᱷᱩᱞᱤᱧ ᱠᱚᱨᱟᱣ ᱠᱮᱫᱟ᱾ ᱨᱚᱲ ᱨᱚᱲ ᱛᱮ ᱵᱟᱹᱲᱛᱤ ᱜᱚᱫ ᱮᱱᱟ ᱯᱟᱪᱮᱫ, ᱚᱱᱟ ᱠᱚᱧ ᱩᱭᱦᱟᱹᱨᱟ᱾ ᱟᱨ ᱥᱟᱦᱚᱥ ᱠᱟᱛᱮᱫ ᱡᱟᱦᱟᱸᱭ ᱠᱚ ᱠᱚᱱᱴᱨᱳᱵᱷᱟᱨᱥᱤ ᱠᱚ ᱡᱚᱲᱟᱣ ᱠᱟᱫᱟ, ᱩᱱᱠᱩ ᱠᱚᱣᱟᱜ ᱜᱮ ᱥᱟᱠᱥᱮᱥ ᱦᱩᱭ ᱠᱟᱱ ᱛᱟᱠᱚᱧ ᱧᱮᱞ ᱠᱟᱫᱟ᱾ ᱢᱟᱱᱮ ᱠᱚᱱᱴᱨᱳᱵᱷᱟᱨᱥᱤ ᱡᱩᱫᱤ ᱡᱚᱲᱟᱜᱼᱟ, ᱡᱟᱦᱟᱸ ᱞᱮᱠᱟᱱᱟᱜ ᱜᱮ ᱡᱚᱲᱟᱣᱮᱱ, ᱡᱟᱦᱟᱸ ᱞᱮᱠᱟᱱᱟᱜ ᱜᱮ ᱡᱚᱲᱟᱣᱮᱱ, ᱳᱭ ᱢᱚᱴᱟᱢᱩᱴᱤ 2-3 ᱫᱤᱱ ᱪᱟᱞᱟᱜᱼᱟ, ᱢᱚᱴᱟᱢᱩᱴᱤ 1 ᱥᱚᱯᱛᱟ, 1 ᱢᱟᱥ, ᱚᱠᱚᱭ ᱠᱚᱣᱟᱜ ᱫᱚ ᱵᱟᱹᱲᱛᱤ ᱦᱚᱸ ᱪᱟᱞᱟᱣ ᱫᱟᱲᱮᱭᱟᱜᱼᱟ᱾ ᱛᱚ ᱚᱱᱠᱟ ᱪᱟᱞᱟᱣ ᱤᱫᱤᱜᱼᱟ, ᱠᱤᱱᱛᱩ ᱡᱷᱚᱛᱚ ᱜᱤᱫᱽᱨᱟᱹ ᱜᱮ ᱱᱚᱣᱟ ᱴᱟᱨᱜᱮᱴ ᱛᱟᱠᱚ ᱡᱮ ᱠᱚᱱᱴᱨᱳᱵᱷᱟᱨᱥᱤ ᱡᱚᱲᱟᱜ ᱢᱟᱱ, ᱮᱸᱰᱮᱠᱷᱟᱱ ᱜᱮ ᱪᱮᱱᱮᱞ ᱜᱨᱳᱜ ᱛᱤᱧᱟᱹ᱾ ᱚᱱᱟ ᱦᱩᱭᱩᱜ ᱠᱟᱱᱟ ᱠᱟᱛᱷᱟ᱾ ᱛᱟᱦᱞᱮ ᱱᱚᱜᱼᱚ ᱱᱚᱝᱠᱟ ᱠᱟᱛᱮᱫ ᱪᱮᱱᱮᱞ ᱠᱚ ᱜᱨᱳᱭᱮᱫᱟ, ᱚᱱᱟ ᱦᱚᱸ ᱱᱟᱯᱟᱭ ᱠᱚ ᱠᱟᱹᱢᱤᱭᱮᱫ ᱛᱟᱵᱚᱱᱟ, ᱠᱷᱟᱹᱯᱟᱹᱨᱤ ᱛᱟᱯᱟᱢ ᱵᱟᱝ ᱠᱟᱛᱮᱫ ᱫᱤᱢᱟᱜᱽ ᱠᱚ ᱞᱟᱜᱟᱣ ᱮᱫᱟ᱾ ᱛᱚ ᱥᱟᱶᱛᱟ ᱥᱚᱢᱟᱡᱽ ᱱᱤᱭᱮ ᱧᱩᱛᱩᱢ ᱠᱟᱛᱮᱫ ᱡᱚᱛᱚ ᱦᱚᱲ ᱱᱤᱡᱮᱨᱟᱜ ᱯᱷᱟᱭᱫᱟ ᱠᱚ ᱧᱮᱞᱮᱫ ᱛᱟᱠᱚᱣᱟ, ᱠᱤᱱᱛᱩ ᱤᱧ ᱫᱚ ᱡᱟᱦᱟᱱᱟᱜ ᱡᱤᱱᱤᱥ ᱜᱮ ᱠᱚᱨᱟᱣᱟᱢ, ᱪᱩᱪᱟᱢ ᱨᱮ ᱦᱟᱛ ᱜᱚᱱᱫᱷᱚ ᱞᱮᱠᱟ ᱫᱚ ᱠᱚᱨᱟᱣ ᱠᱟᱛᱮ ᱠᱳᱱᱳ ᱯᱷᱟᱭᱫᱟ ᱵᱟᱹᱱᱩᱜᱼᱟ, ᱤᱧ ᱫᱩᱧ ᱢᱮᱱᱟ᱾ ᱪᱩᱪᱟᱹ ᱢᱟᱨᱟᱣ ᱜᱚᱡ ᱠᱟᱛᱮ, ᱪᱩᱱ ᱜᱚᱡ ᱠᱟᱛᱮᱢ ᱛᱤ ᱥᱚ ᱛᱟᱢᱟ, ᱚᱱᱠᱟ ᱠᱟᱛᱮ ᱪᱮᱫ ᱯᱷᱟᱭᱫᱟ ᱛᱟᱢ? ᱠᱚᱨᱟᱣ ᱡᱚᱠᱷᱚᱱᱮᱢ ᱠᱚᱨᱟᱣ ᱠᱷᱟᱱ ᱫᱚ ᱢᱟᱨᱟᱝ ᱠᱤᱪᱷᱩ ᱠᱚᱨᱟᱣ ᱢᱮ, ᱣᱟᱨᱞᱰ ᱨᱮᱱᱟᱜ ᱱᱚᱢᱵᱚᱨ 1 ᱡᱤᱱᱤᱥ ᱠᱚᱨᱟᱣ ᱢᱮ, ᱟᱨ ᱵᱟᱢ ᱠᱚᱨᱟᱣ ᱠᱷᱟᱱ ᱫᱚ ᱡᱮᱢᱚᱱ ᱪᱟᱞᱟᱜ ᱠᱟᱱᱟ ᱪᱟᱞᱟᱣ ᱦᱚᱪᱚ, ᱠᱳᱱᱳ ᱞᱟᱵᱷ ᱵᱟᱹᱱᱩᱜᱼᱟ, ᱱᱚᱝᱠᱟᱧ ᱢᱚᱱᱮᱭᱟ᱾ ᱛᱚ ᱚᱱᱟ ᱦᱩᱭᱩᱜ ᱠᱟᱱᱟ ᱠᱟᱛᱷᱟ᱾ ᱟᱨ ᱥᱟᱱᱛᱟᱲ ᱥᱚᱢᱟᱡᱽ ᱨᱮᱱᱟᱜ ᱮᱠᱥᱯᱤᱨᱤᱭᱮᱱᱥ ᱫᱚ ᱟᱹᱰᱤ ᱠᱤᱪᱷᱩ ᱜᱮ ᱦᱩᱭ ᱠᱟᱱ ᱛᱤᱧᱟᱹ, ᱢᱟᱱᱮ ᱟᱹᱰᱤ ᱠᱤᱪᱷᱩ ᱜᱮ ᱵᱟᱲᱟᱭ ᱦᱩᱭᱱᱟ, ᱢᱟᱱᱮ 1 ᱵᱚᱪᱷᱚᱨ ᱢᱚᱫᱽᱫᱷᱮ ᱛᱮ᱾ ᱤᱧ ᱫᱚ ᱢᱟᱱᱮ ᱠᱟᱹᱴᱤᱡ ᱪᱩᱞᱩᱝ ᱛᱮᱜᱮ ᱟᱹᱰᱤ ᱠᱤᱪᱷᱩᱧ ᱵᱩᱡᱽ ᱫᱟᱲᱮᱭᱟᱜᱼᱟ, ᱠᱤᱪᱷᱩ ᱠᱤᱪᱷᱩ ᱡᱤᱱᱤᱥ ᱫᱚ᱾ ᱢᱟᱱᱮ ᱱᱮ ᱦᱚᱲ ᱫᱚ ᱵᱤᱡᱽᱱᱮᱥ ᱠᱚᱨᱟᱣ ᱦᱩᱭᱩᱜ ᱠᱟᱱ ᱛᱟᱦᱮᱸᱫ, ᱛᱚ ᱵᱤᱡᱽᱱᱮᱥ ᱨᱮᱱᱟᱜ ᱮᱠᱥᱯᱤᱨᱤᱭᱮᱱᱥ ᱠᱚ ᱛᱟᱦᱮᱸ ᱠᱟᱱᱟ᱾ ᱢᱟᱱᱮ ᱜᱚᱴᱟ ᱜᱮ ᱜᱷᱟᱴᱟᱣ ᱦᱩᱭ ᱠᱟᱱᱟ, ᱜᱚᱴᱟ ᱢᱟᱱᱮ ᱠᱳᱞᱠᱟᱛᱟ ᱠᱚᱨᱮ ᱫᱚ ᱜᱚᱴᱟ ᱜᱷᱟᱴᱟᱣ ᱦᱩᱭ ᱠᱟᱱᱟ, ᱚᱱᱟ ᱵᱟᱭᱨᱮ ᱦᱚᱸ ᱜᱚᱴᱟ ᱜᱷᱟᱴᱟᱣ ᱦᱩᱭ ᱠᱟᱱᱟ᱾ ᱱᱚᱛᱮ ᱦᱟᱭᱫᱨᱟᱵᱟᱫᱽ, ᱥᱮᱠᱮᱱᱫᱨᱟᱵᱟᱫᱽ, ᱪᱮᱱᱱᱟᱭ, ᱛᱟᱢᱤᱞᱱᱟᱲᱩ, ᱱᱚᱛᱮ ᱢᱚᱦᱟᱨᱟᱥᱴᱨᱚ ᱚᱨᱚᱝᱜᱟᱵᱟᱫᱽ, ᱱᱚᱛᱮ ᱠᱳᱞᱦᱟᱯᱩᱨ, ᱩᱛᱛᱚᱨ 24 ᱯᱚᱨᱜᱚᱱᱟ ᱥᱚᱞᱚᱵ, ᱱᱚᱣᱟ ᱠᱳᱞᱠᱟᱛᱟ ᱠᱚᱨᱮ, ᱦᱟᱣᱲᱟ, ᱦᱩᱜᱽᱞᱤ, ᱜᱚᱴᱟ ᱜᱮ ᱠᱷᱟᱴᱟᱣ ᱦᱩᱭ ᱠᱟᱱᱟ᱾ ᱥᱨᱤᱨᱟᱢᱯᱩᱨ, ᱜᱚᱴᱟ ᱵᱤᱡᱽᱱᱮᱥ ᱠᱚᱨᱟᱣ ᱦᱩᱭ ᱠᱟᱱᱟ᱾ ᱯᱷᱞᱟᱭᱤᱴ ᱦᱚᱸ ᱫᱮᱡ ᱦᱩᱭ ᱠᱟᱱᱟ, ᱯᱷᱞᱟᱭᱤᱴ, ᱴᱨᱮᱱ ᱢᱟ ᱜᱚᱴᱟ ᱜᱮ ᱫᱮᱡ ᱦᱩᱭ ᱠᱟᱱᱟ᱾ ᱛᱷᱟᱲᱮ ᱥᱤᱢ ᱡᱷᱚᱛᱚ ᱜᱮ ᱫᱮᱡ ᱦᱩᱭ ᱠᱟᱱᱟ᱾ ᱟᱨ ᱢᱤᱫᱴᱮᱱ ᱡᱟᱦᱟᱸ ᱡᱤᱱᱤᱥ ᱦᱩᱭᱩᱜ ᱠᱟᱱᱟ, ᱴᱨᱮᱱ ᱛᱮᱫᱚ ᱟᱹᱰᱤ ᱜᱮ ᱠᱚᱥᱴᱚ ᱜᱮᱭᱟ᱾ ᱡᱟᱨᱱᱤᱝ ᱡᱮᱱᱟᱨᱮᱞ ᱛᱮ, ᱡᱮᱱᱟᱨᱮᱞ ᱛᱮᱦᱚᱸ ᱯᱩᱨᱟᱹ ᱯᱟᱹᱴᱩᱵ ᱪᱟᱞᱟᱣ ᱦᱩᱭ ᱠᱟᱱᱟ᱾ ᱢᱟᱱᱮ ᱠᱷᱟᱹᱪᱤ ᱠᱚ ᱵᱷᱤᱲᱟ, ᱡᱟᱦᱟᱸᱭ ᱡᱩᱫᱤ ᱵᱟᱭ ᱫᱮᱡ ᱵᱟᱲᱟ ᱠᱟᱱᱟ, ᱦᱟᱨᱴ ᱯᱷᱮᱞ ᱠᱟᱛᱮ ᱜᱩᱡᱩᱜᱼᱟ, ᱚᱱᱠᱟᱱᱟᱜ ᱡᱟᱭᱜᱟ ᱠᱚᱨᱮ ᱦᱚᱸ ᱪᱟᱞᱟᱣ ᱵᱟᱲᱟ ᱦᱩᱭ ᱠᱟᱱᱟ᱾ ᱵᱚᱦᱩ ᱜᱷᱚᱴᱟᱣ ᱦᱩᱭ ᱠᱟᱱᱟ ᱚᱱᱠᱟ ᱡᱮᱱᱟᱨᱮᱞ ᱛᱮ᱾ ᱡᱟᱦᱟᱸᱭ ᱱᱟᱣᱟ ᱦᱚᱲ ᱴᱨᱮᱱ ᱨᱮ ᱡᱟᱦᱟᱸᱭ ᱵᱟᱭ ᱫᱮᱡ ᱵᱟᱲᱟ ᱠᱟᱱᱟ, ᱩᱱᱤ ᱫᱚ ᱦᱟᱨᱴ ᱯᱷᱮᱞ ᱠᱟᱛᱮ ᱥᱚᱸᱜᱮ ᱛᱮᱜᱮ ᱥᱯᱚᱴ ᱰᱮᱰᱚᱜᱼᱟᱭ᱾ ᱢᱟᱱᱮ ᱥᱟᱦᱮᱫ ᱦᱚᱸ ᱵᱟᱢ ᱧᱟᱢᱟ, ᱮᱢᱚᱱ ᱵᱷᱤᱲ ᱛᱟᱦᱮᱱᱟ ᱩᱱ ᱢᱟᱨᱟᱝ ᱴᱨᱮᱱ᱾ ᱢᱟᱱᱮ ᱠᱚᱭᱮᱠ ᱦᱟᱡᱟᱨ ᱡᱚᱱ ᱦᱚᱲ ᱠᱚ ᱪᱟᱞᱟᱜ ᱟᱠᱚ, ᱠᱚᱭᱮᱠ ᱥᱚ ᱦᱚᱲ᱾ ᱛᱟᱦᱚᱞᱮ ᱯᱩᱨᱟᱹ ᱮᱠᱫᱚᱢ ᱵᱷᱤᱲ ᱛᱟᱦᱮᱱᱟ, ᱯᱩᱨᱟᱹ ᱮᱠᱫᱚᱢ ᱴᱟᱭᱤᱴ ᱯᱷᱤᱴᱤᱝ, ᱥᱟᱦᱮᱫ ᱨᱮᱱᱟᱜ ᱡᱟᱭᱜᱟ ᱵᱟᱝ ᱧᱟᱢᱚᱜᱼᱟ᱾ ᱛᱟᱨ ᱢᱟᱱᱮ ᱥᱟᱦᱮᱫ ᱨᱮᱱᱟᱜ ᱡᱟᱭᱜᱟ ᱵᱟᱢ ᱧᱟᱢᱟ, ᱚᱱᱠᱟᱱ ᱞᱮᱠᱟᱱᱟᱜ ᱡᱟᱭᱜᱟ ᱠᱚᱨᱮ ᱦᱚᱸ ᱪᱟᱞᱟᱣ ᱦᱩᱭ ᱠᱟᱱᱟ ᱯᱟᱹᱴᱩᱵ ᱠᱟᱛᱮ᱾ ᱩᱲᱟᱹᱠᱳᱞ ᱨᱮᱦᱚᱸ ᱫᱮᱡ ᱦᱩᱭ ᱠᱟᱱᱟ᱾ ᱩᱲᱟᱹᱠᱳᱞ ᱢᱟᱱᱮ ᱦᱮᱞᱤᱠᱮᱯᱴᱟᱨ ᱡᱟᱦᱟᱸ ᱠᱚ ᱢᱮᱱᱟ, ᱢᱟᱨᱟᱝ ᱨᱮᱦᱚᱸ ᱠᱟᱹᱴᱤᱡᱟᱜ ᱨᱮᱦᱚᱸ᱾ ᱧᱮᱞ ᱫᱟᱲᱮᱭᱟᱜ ᱠᱟᱱ ᱜᱮᱭᱟ ᱵᱚᱱ ᱪᱷᱚᱵᱤ ᱱᱚᱰᱮ ᱢᱮᱱᱟᱜᱼᱟ᱾ ᱡᱷᱚᱛᱚ ᱠᱤᱪᱷᱩ ᱠᱚᱨᱟᱣ ᱦᱩᱭ ᱠᱟᱱᱟ, ᱟᱹᱰᱤ ᱠᱤᱪᱷᱩ ᱠᱚᱨᱟᱣ ᱦᱩᱭ ᱠᱟᱱᱟ, ᱠᱤᱱᱛᱩ ᱟᱹᱰᱤ ᱠᱤᱪᱷᱩ ᱠᱚᱨᱟᱣ ᱛᱮᱱᱟᱜ ᱵᱟᱹᱠᱤ ᱢᱮᱱᱟᱜᱼᱟ ᱱᱤᱛᱚᱜ ᱦᱚᱸ᱾ ᱚᱱᱟ ᱜᱮ ᱦᱩᱭᱩᱜ ᱠᱟᱱᱟ ᱠᱟᱛᱷᱟ᱾ ᱵᱚᱠᱟ ᱪᱳᱫᱟ ᱜᱮ ᱨᱮᱦᱚᱸᱧ ᱩᱱᱟᱹᱜ ᱴᱟ ᱫᱚ ᱵᱟᱹᱧ ᱵᱚᱠᱟ ᱪᱳᱫᱟ ᱜᱮᱭᱟ᱾ ᱟᱨ ᱤᱧ ᱡᱟᱦᱟᱸ ᱞᱮᱠᱟᱱᱟᱜ ᱜᱮ ᱵᱷᱤᱰᱤᱭᱳᱧ ᱵᱮᱱᱟᱣᱮᱫ ᱛᱟᱦᱮᱸᱫ, ᱢᱟᱱᱮ ᱠᱚᱱᱴᱨᱳᱵᱷᱟᱨᱥᱤ ᱡᱩᱫᱤ ᱡᱚᱲᱟᱣ ᱠᱚᱜᱼᱟ, ᱡᱟᱦᱟᱸᱭ ᱥᱟᱞᱟᱜ ᱜᱮ ᱡᱚᱲᱟᱣ ᱟᱠᱟᱱ, ᱠᱤᱱᱛᱩ ᱡᱷᱚᱛᱚ ᱞᱮᱠᱟᱱᱟᱜ ᱜᱮ ᱥᱚᱢᱚᱥᱥᱟᱧ ᱥᱚᱢᱟᱫᱷᱟᱱ ᱫᱟᱲᱮᱭᱟᱜ ᱠᱟᱱ ᱛᱟᱦᱮᱸᱫ, ᱥᱚᱢᱟᱫᱷᱟᱱᱮᱫ ᱛᱟᱦᱮᱸᱫ ᱤᱧ᱾ ᱟᱨ ᱥᱚᱢᱟᱫᱷᱟᱱ ᱠᱮᱭᱟᱹᱧ ᱡᱟᱦᱟᱸ ᱞᱮᱠᱟᱱᱟᱜ ᱠᱚᱱᱴᱨᱳᱵᱷᱟᱨᱥᱤ ᱦᱩᱭᱮᱱ᱾ ᱠᱟᱨᱚᱱ ᱫᱚ ᱦᱩᱭᱩᱜ ᱠᱟᱱᱟ, ᱟᱞᱮ ᱫᱚ ᱵᱤᱡᱽᱱᱮᱥᱢᱮᱱ ᱜᱤᱫᱽᱨᱟᱹ ᱠᱟᱱᱟᱞᱮ, ᱟᱞᱮ ᱫᱚ ᱯᱨᱚᱵᱞᱮᱢ ᱥᱚᱞᱵᱷ ᱜᱮ ᱠᱟᱹᱢᱤ ᱛᱟᱞᱮ᱾ ᱟᱞᱮ ᱡᱚᱠᱷᱚᱱ ᱵᱤᱡᱽᱱᱮᱥ ᱞᱮ ᱠᱚᱨᱟᱣᱮᱫ ᱛᱟᱦᱮᱸᱫ, ᱛᱚᱠᱷᱚᱱ ᱫᱚ ᱯᱨᱚᱵᱞᱮᱢ ᱡᱟᱦᱟᱸ ᱠᱚᱨᱮ ᱦᱩᱭᱩᱜᱼᱟ, ᱥᱚᱢᱚᱥᱥᱟ, ᱚᱸᱰᱮ ᱞᱮ ᱪᱟᱞᱟᱜᱼᱟ, ᱟᱹᱛᱩ ᱟᱹᱛᱩ ᱞᱮ ᱪᱟᱞᱟᱜᱼᱟ, ᱚᱸᱰᱮ ᱯᱨᱚᱵᱞᱮᱢ ᱞᱮ ᱥᱚᱞᱵᱷ ᱦᱚᱴᱚ ᱠᱟᱜᱼᱟ᱾ ᱵᱟᱠᱷᱟᱱ ᱫᱚ ᱯᱷᱳᱱ ᱛᱮᱦᱚᱸ ᱞᱮ ᱯᱨᱚᱵᱞᱮᱢ ᱞᱮ ᱥᱚᱞᱵᱷ ᱛᱟᱠᱚᱣᱟ᱾ ᱛᱟᱦᱚᱞᱮ ᱚᱸᱰᱮ ᱠᱷᱚᱱᱟᱜ ᱜᱮ ᱤᱧᱟᱹᱜ ᱫᱚ ᱯᱨᱚᱵᱞᱮᱢ ᱥᱚᱞᱵᱷ ᱨᱮᱱᱟᱜ ᱫᱚ ᱠᱚᱱᱯᱷᱤᱰᱮᱱᱥ ᱦᱚᱸ ᱛᱟᱦᱮᱸ ᱠᱟᱱᱟ ᱟᱨ ᱚᱱᱠᱟ ᱞᱮᱠᱟᱱᱟᱜ ᱮᱠᱥᱯᱤᱨᱤᱭᱮᱱᱥ ᱦᱚᱸ ᱛᱟᱦᱮᱸ ᱠᱟᱱ ᱛᱤᱧᱟᱹ᱾ ᱛᱚ ᱚᱱᱟ ᱠᱷᱟᱹᱛᱤᱨ ᱜᱮ ᱠᱚᱱᱴᱨᱳᱵᱷᱟᱨᱥᱤ ᱡᱚᱲᱟᱣ ᱛᱮᱫᱚ ᱤᱧᱟᱹᱜ ᱫᱚ ᱩᱱᱟᱹᱜ ᱥᱚᱢᱚᱥᱥᱟ ᱵᱟᱝ ᱛᱟᱦᱮᱸ ᱠᱟᱱᱟ᱾ ᱠᱚᱱᱴᱨᱳᱵᱷᱟᱨᱥᱤ ᱫᱚ ᱡᱚᱲᱟᱣ ᱜᱟᱱᱚᱜ ᱠᱚᱜ ᱛᱤᱧᱟᱹ ᱟᱨ ᱥᱟᱠᱥᱮᱥ ᱦᱚᱸ ᱧᱟᱢ ᱠᱚᱜᱼᱟ, ᱠᱤᱱᱛᱩ ᱪᱤᱠᱟᱹᱭᱟᱢ, ᱟᱹᱰᱤ ᱨᱚᱠᱚᱢ ᱥᱚᱢᱚᱥᱥᱟ ᱦᱟᱱᱟ ᱱᱤᱭᱟᱹ ᱦᱩᱭ ᱞᱮᱱᱠᱷᱟᱱ ᱢᱟᱭᱤᱱᱰ ᱠᱚ ᱵᱨᱮᱠᱟᱯᱚᱜᱼᱟ᱾ ᱢᱤᱫᱴᱮᱱ ᱡᱳᱥ ᱨᱮ ᱵᱟᱝ ᱛᱟᱦᱮᱸ ᱞᱮᱱᱠᱷᱟᱱ ᱢᱟᱭᱤᱱᱰ, ᱛᱟᱦᱚᱞᱮ ᱚᱱᱟ ᱫᱚ ᱥᱚᱢᱚᱥᱥᱟ ᱜᱚᱫᱚᱜ ᱜᱮᱭᱟ᱾ ᱚᱱᱟ ᱜᱮ ᱦᱩᱭᱩᱜ ᱠᱟᱱᱟ ᱠᱟᱛᱷᱟ᱾ ᱡᱟᱦᱟᱱᱟᱜ ᱜᱮ ᱮᱴᱟᱜ ᱠᱤᱪᱷᱩ ᱧᱮᱞ ᱦᱩᱭᱩᱜᱼᱟ ᱟᱫᱚ ᱦᱟᱸᱜ᱾ ᱟᱨ ᱱᱚᱣᱟ ᱪᱮᱱᱮᱞ ᱫᱚ ᱯᱳᱭᱞᱳ ᱵᱮᱱᱟᱣ ᱦᱩᱭ ᱞᱮᱱᱟ ᱡᱟᱦᱟᱸᱭ ᱟᱵᱚᱨᱮᱱ ᱨᱮᱥᱱᱟᱞ ᱜᱚᱢᱠᱮ ᱛᱟᱵᱚᱱ ᱨᱚᱵᱤᱱ ᱦᱮᱢᱵᱨᱚᱢ ᱜᱚᱢᱠᱮ ᱛᱟᱹᱠᱤᱱ, ᱩᱱᱠᱤᱱ ᱜᱮᱠᱤᱱ ᱯᱷᱳᱱ ᱞᱟᱜ ᱛᱟᱦᱮᱸᱫ᱾ ᱛᱚ ᱩᱱ ᱥᱚᱢᱚᱭ ᱜᱮ ᱤᱧ ᱱᱚᱣᱟᱧ ᱩᱭᱦᱟᱹᱨ ᱞᱮᱫ ᱛᱟᱦᱮᱸᱫ ᱡᱮ ᱪᱮᱱᱮᱞ ᱠᱷᱩᱞᱟᱹᱣ ᱦᱩᱭᱩᱜᱼᱟ, ᱱᱤᱭᱩᱡᱽ ᱪᱮᱱᱮᱞ᱾ ᱪᱮᱫᱟᱜ ᱥᱮ ᱤᱧ ᱦᱚᱸ ᱢᱟᱱᱮ ᱵᱮᱥᱤ ᱫᱤᱱ ᱫᱚ ᱵᱟᱝ ᱨᱮᱦᱚᱸ 1-2 ᱵᱚᱪᱷᱚᱨ ᱞᱟᱦᱟ ᱠᱷᱚᱱᱟᱜ ᱱᱤᱭᱩᱡᱽ ᱪᱮᱱᱮᱞ ᱠᱟᱹᱴᱤᱡ ᱤᱧ ᱧᱮᱞ ᱵᱟᱲᱟᱭᱮᱫ ᱛᱟᱦᱮᱸᱫ᱾ ᱱᱤᱭᱩᱡᱽ ᱪᱮᱱᱮᱞ ᱧᱮᱞ ᱵᱚᱞᱛᱮ ᱱᱚᱣᱟ ᱜᱮ ᱱᱟᱭᱠᱮ ᱵᱟᱵᱟᱣᱟᱜ ᱵᱷᱤᱰᱤᱭᱳᱧ ᱧᱮᱞ ᱞᱮᱫ ᱛᱮ ᱯᱳᱭᱞᱳ᱾ ᱛᱚ ᱩᱱ ᱠᱷᱚᱱᱟᱜ ᱜᱮ ᱟᱫᱚ ᱱᱤᱭᱩᱡᱽ ᱪᱮᱱᱮᱞ ᱨᱮᱱᱟᱜ ᱤᱱᱴᱟᱨᱮᱥᱴ ᱢᱤᱫᱴᱮᱱ ᱦᱮᱡ ᱮᱱᱟ᱾ ᱛᱟᱨᱯᱚᱨ ᱜᱮ ᱱᱤᱭᱩᱡᱽ ᱪᱮᱱᱮᱞ ᱨᱮᱦᱚᱸ ᱤᱱᱴᱟᱨᱮᱥᱴ ᱦᱮᱡ ᱮᱱᱟ ᱟᱥᱛᱮ ᱟᱥᱛᱮ᱾ ᱵᱟᱠᱷᱟᱱ ᱫᱚ ᱱᱤᱭᱩᱡᱽ ᱪᱮᱱᱮᱞ ᱠᱚᱨᱮᱱᱟᱜ ᱠᱳᱱᱳ ᱤᱱᱴᱟᱨᱮᱥᱴ ᱦᱚᱸ ᱵᱟᱝ ᱛᱟᱦᱮᱸ ᱠᱟᱱᱟ᱾ ᱠᱤᱱᱛᱩ ᱩᱭᱦᱟᱹᱨ ᱫᱚ ᱛᱟᱦᱮᱸ ᱠᱟᱱᱟ, ᱢᱤᱴᱤᱝ ᱢᱤᱪᱷᱤᱞ ᱫᱚ ᱪᱟᱞᱟᱣ ᱵᱟᱲᱟ ᱦᱩᱭ ᱠᱟᱱᱟ ᱠᱟᱹᱴᱤᱡ ᱠᱷᱚᱱᱟᱜ ᱜᱮ᱾ ᱵᱟᱵᱟ ᱫᱚ ᱚᱱᱟ ᱠᱚᱨᱮ ᱠᱟᱹᱢᱤ ᱵᱟᱲᱟᱭ ᱜᱮᱭᱟᱭ᱾ ᱵᱟᱵᱟ ᱛᱟᱠᱚ ᱫᱚ ᱵᱚᱦᱩ ᱮᱠᱥᱯᱤᱨᱤᱭᱮᱱᱥ ᱜᱮᱭᱟ ᱠᱚ, ᱠᱤᱱᱛᱩ ᱤᱧ ᱡᱩᱫᱤ ᱠᱚᱥᱪᱮᱱ ᱤᱧ ᱫᱚᱦᱚᱭᱟ ᱟᱠᱚ ᱴᱷᱮᱱ, ᱪᱚᱯᱥᱚ ᱜᱚᱫᱚᱜ ᱟᱠᱚ᱾ ᱤᱧ ᱴᱷᱮᱱ ᱫᱚ ᱢᱟᱱᱮ ᱮᱢᱚᱱ ᱠᱚᱥᱪᱮᱱ ᱢᱮᱱᱟᱜᱼᱟ ᱤᱧ ᱴᱷᱮᱱ, ᱮᱛᱚ ᱦᱟᱨᱰ ᱦᱟᱨᱰ ᱠᱚᱥᱪᱮᱱ ᱚᱞ ᱠᱟᱛᱮᱧ ᱫᱚᱦᱚ ᱠᱟᱫᱟ, ᱟᱨ ᱠᱚᱥᱪᱮᱱ ᱤᱧ ᱴᱷᱮᱱ ᱦᱚᱸ ᱢᱮᱱᱟᱜᱼᱟ ᱢᱚᱱᱮ ᱨᱮ, ᱢᱟᱭᱤᱱᱰ ᱨᱮ᱾ ᱢᱟᱨᱟᱝ ᱱᱟᱭᱠᱮ ᱵᱟᱵᱟ ᱞᱟᱹᱜᱤᱫ ᱦᱚᱸ ᱟᱹᱰᱤ ᱜᱟᱱ ᱠᱚ ᱠᱚᱥᱪᱮᱱ ᱛᱟᱦᱮᱸ ᱠᱟᱱᱟ, ᱢᱟᱱᱮ ᱦᱚᱲ ᱠᱚᱦᱚᱸ ᱤᱱᱴᱟᱨᱮᱥᱴ ᱠᱚ ᱵᱩᱡᱟ, ᱢᱟᱱᱮ ᱵᱟᱲᱟᱭ ᱥᱟᱱᱟ ᱠᱚᱣᱟ, ᱤᱪᱪᱷᱟᱹ ᱡᱟᱜᱟᱣ ᱠᱚᱣᱟ ᱡᱮ ᱱᱚᱣᱟ ᱠᱚ ᱠᱚᱥᱪᱮᱱ ᱨᱮᱱᱟᱜ ᱮᱱᱥᱟᱨ ᱫᱚ᱾ ᱨᱮᱥᱱᱟᱞ ᱜᱚᱢᱠᱮ ᱞᱟᱹᱜᱤᱫ ᱦᱚᱸ ᱠᱚᱥᱪᱮᱱ ᱟᱹᱰᱤ ᱜᱟᱱ ᱜᱮ ᱛᱟᱦᱮᱸ ᱠᱟᱱᱟ᱾ ᱠᱩᱠᱞᱤ ᱢᱟᱹᱱᱢᱤ ᱡᱤᱭᱚᱱ ᱨᱮ ᱟᱹᱰᱤ ᱠᱤᱪᱷᱩ ᱢᱮᱱᱟᱜᱼᱟ, ᱟᱹᱰᱤ ᱠᱤᱪᱷᱩ, ᱵᱚᱦᱩᱛ ᱠᱤᱪᱷᱩ ᱢᱮᱱᱟᱜᱼᱟ, ᱚᱱᱟ ᱠᱚ ᱵᱟᱲᱟᱭ ᱛᱮᱱᱟᱜ ᱢᱮᱱᱟᱜᱼᱟ᱾ ᱛᱚ ᱚᱱᱟ ᱠᱚ ᱟᱫᱚ ᱵᱟᱝ ᱦᱩᱭᱩᱜᱼᱟ᱾ ᱟᱨ ᱵᱟᱵᱟ ᱛᱟᱠᱚ ᱦᱚᱸ, ᱩᱱᱠᱩ ᱦᱚᱸ ᱟᱹᱰᱤ ᱮᱠᱥᱯᱤᱨᱤᱭᱮᱱᱥ ᱵᱟᱞᱟ ᱦᱚᱲ ᱠᱟᱱᱟ ᱠᱚ, ᱵᱚᱠᱟ ᱪᱳᱫᱟ ᱦᱚᱲ ᱫᱚ ᱵᱟᱝ ᱠᱟᱱᱟ ᱠᱚ᱾ ᱠᱟᱨᱚᱱ ᱦᱩᱭᱩᱜ ᱠᱟᱱᱟ, ᱤᱧ ᱵᱟ ᱫᱚ ᱢᱚᱴᱟᱢᱩᱴᱤ 16 ᱵᱚᱪᱷᱚᱨ ᱵᱚᱭᱚᱥ ᱠᱷᱚᱱᱟᱜ ᱜᱮ ᱛᱚ ᱯᱟᱨᱜᱟᱱᱟ ᱠᱚ ᱥᱟᱞᱟᱜ ᱮ ᱟᱹᱪᱩᱨ ᱵᱟᱲᱟᱜ ᱠᱟᱱᱟ᱾ ᱦᱚᱲ ᱠᱚᱦᱚᱸ ᱫᱚᱢᱮ ᱠᱚ ᱡᱟᱣᱨᱟ ᱠᱚᱣᱟ, 3-4 ᱞᱟᱠᱷ ᱠᱟᱛᱮᱫ ᱦᱚᱲ ᱠᱚ ᱠᱷᱟᱛᱲᱟ ᱨᱮᱠᱚ ᱡᱟᱣᱨᱟ ᱵᱟᱲᱟ ᱟᱠᱟᱫ ᱠᱚᱣᱟ, ᱟᱹᱰᱤ ᱱᱚᱝᱠᱟ ᱠᱚ ᱡᱟᱣᱨᱟ ᱵᱟᱲᱟ ᱟᱠᱟᱫ ᱠᱚᱣᱟ᱾ ᱦᱟᱱᱟ ᱠᱚᱨᱮ ᱱᱟᱣᱟ ᱠᱚᱨᱮ ᱜᱚᱴᱟ ᱠᱚ ᱡᱟᱣᱨᱟ ᱵᱟᱲᱟ ᱟᱠᱟᱫ ᱠᱚᱣᱟ ᱵᱟᱵᱟ ᱛᱟᱠᱚ ᱫᱚ᱾ ᱵᱟᱵᱟ ᱫᱚ ᱢᱟᱱᱮ ᱠᱟᱹᱴᱤᱡ ᱥᱢᱟᱨᱴ ᱧᱚᱜ ᱜᱮᱭᱟᱭ, ᱟᱨ ᱥᱢᱟᱨᱴ ᱵᱚᱞᱛᱮ ᱱᱚᱝᱠᱟ ᱫᱚ ᱡᱷᱩᱢᱟᱹ ᱡᱷᱩᱢᱟᱹ ᱧᱮᱞᱚᱜᱼᱟ, ᱠᱤᱱᱛᱩ ᱵᱚᱦᱩ ᱴᱮᱞᱮᱱᱴᱮᱰ ᱧᱚᱜ ᱜᱮᱭᱟᱭ, ᱮᱠᱥᱯᱤᱨᱤᱭᱮᱱᱥ ᱵᱟᱞᱟ ᱧᱚᱜ ᱜᱮᱭᱟᱭ, ᱠᱤᱱᱛᱩ ᱥᱚᱴᱷᱤᱠ ᱠᱟᱛᱷᱟ ᱴᱷᱮᱱ, ᱥᱚᱴᱷᱤᱠ ᱡᱩᱠᱛᱤ ᱴᱷᱮᱱ ᱫᱚ ᱡᱷᱚᱛᱚ ᱦᱚᱲ ᱜᱮ ᱦᱟᱨ ᱢᱟᱱᱟᱣ ᱦᱩᱭᱩᱜᱼᱟ᱾ ᱡᱟᱦᱟᱸ ᱛᱤᱱ ᱢᱟᱨᱟᱝ ᱜᱮ ᱵᱟᱹᱲᱤᱡᱟᱜ ᱦᱩᱭᱮᱱ, ᱵᱷᱟᱞᱮ ᱴᱷᱮᱱ ᱫᱚ ᱦᱟᱨ ᱢᱟᱱᱟᱣ ᱜᱮ ᱦᱩᱭᱩᱜ ᱛᱟᱢᱟ᱾ ᱟᱹᱰᱤ ᱢᱟᱨᱟᱝ ᱵᱟᱹᱲᱤᱡᱟᱜ ᱦᱩᱭᱩᱜ ᱨᱮᱦᱚᱸ ᱢᱤᱫ ᱴᱩᱠᱩᱱ ᱵᱷᱟᱞᱮ ᱨᱮᱜᱮ ᱦᱟᱨ ᱢᱟᱱᱟᱣ ᱵᱟᱹᱲᱤᱡᱚᱜ ᱛᱟᱢᱟ᱾ ᱢᱟᱱᱮ ᱡᱟᱦᱟᱸ ᱛᱤᱱ ᱢᱟᱨᱟᱝ ᱜᱮ ᱵᱟᱹᱲᱤᱡ ᱫᱚ ᱡᱟᱦᱟᱸ ᱛᱤᱱ ᱢᱟᱨᱟᱝ ᱜᱮ ᱦᱩᱭᱮᱱ, ᱠᱤᱱᱛᱩ ᱢᱤᱫ ᱴᱩᱠᱩᱱ ᱵᱷᱟᱞᱮ ᱴᱷᱮᱱ ᱜᱮ ᱟᱹᱰᱤ ᱠᱟᱹᱴᱤᱡ ᱮ ᱧᱮᱞᱚᱜᱼᱟ᱾ ᱛᱚ ᱚᱱᱟ ᱦᱩᱭᱩᱜ ᱠᱟᱱᱟ ᱠᱟᱛᱷᱟ᱾ ᱛᱚ ᱱᱚᱣᱟ ᱠᱚ ᱵᱷᱤᱰᱤᱭᱳ ᱵᱮᱱᱟᱣ ᱠᱟᱛᱮᱫ ᱥᱚᱫᱚᱨ ᱨᱮᱱᱟᱜ ᱪᱮᱫ ᱫᱚᱨᱠᱟᱨ, ᱟᱵᱚ ᱥᱟᱱᱟᱢ ᱦᱚᱲ ᱠᱚ ᱢᱚᱱᱮ ᱫᱟᱲᱮᱭᱟᱜᱼᱟ᱾ ᱞᱟᱹᱭ ᱠᱚ ᱪᱮᱫ ᱞᱟᱹᱜᱤᱫ ᱱᱚᱣᱟ ᱫᱚ ᱪᱮᱫ ᱞᱟᱹᱭ ᱨᱮᱱᱟᱜ ᱪᱮᱫ ᱯᱷᱟᱭᱫᱟ ᱛᱟᱦᱮᱸ ᱠᱟᱱᱟ? ᱴᱟᱴᱠᱟ ᱜᱮ ᱵᱚᱱᱫᱚ ᱫᱟᱲᱮᱭᱟᱜ ᱠᱮᱭᱟ ᱛᱚ ᱵᱷᱤᱰᱤᱭᱳ ᱵᱮᱱᱟᱣ ᱠᱟᱛᱮᱫ᱾ ᱟᱢ ᱫᱚ ᱵᱷᱤᱰᱤᱭᱳ ᱵᱮᱱᱟᱣ ᱨᱮᱱᱟᱜ ᱫᱚᱨᱠᱟᱨ ᱜᱮ ᱵᱟᱝ ᱛᱟᱦᱮᱸ ᱠᱟᱱᱟ, ᱵᱷᱤᱰᱤᱭᱳᱢ ᱵᱚᱱᱫᱚ ᱠᱮᱭᱟ, ᱮᱱᱠᱷᱟᱱ ᱜᱮᱛᱚ ᱦᱩᱭᱱᱟ ᱥᱤᱱ ᱥᱮᱥ᱾ ᱠᱤᱱᱛᱩ ᱵᱟᱝ, ᱢᱟᱡᱟ ᱫᱚ ᱩᱱ ᱨᱮᱜᱮ ᱵᱷᱤᱰᱤᱭᱳ ᱵᱮᱱᱟᱣ ᱠᱟᱛᱮᱫ ᱵᱚᱱᱫᱚ᱾ ᱦᱤᱯᱱᱳᱴᱟᱭᱤᱡᱽ ᱡᱟᱦᱟᱸ ᱠᱚ ᱞᱟᱹᱭᱟ, ᱥᱟᱭᱠᱳᱞᱚᱡᱤ, ᱢᱤᱫᱴᱮᱱ ᱯᱷᱮᱠᱴ ᱢᱮᱱᱟᱜᱼᱟ, ᱚᱱᱟ ᱥᱟᱶᱛᱮ ᱢᱤᱫᱴᱮᱱ ᱯᱷᱤᱞ ᱢᱮᱱᱟᱜᱼᱟ, ᱚᱱᱟ ᱥᱟᱶᱛᱮ ᱚᱱᱩᱵᱷᱚᱵ ᱢᱮᱱᱟᱜᱼᱟ, ᱟᱹᱭᱠᱟᱹᱣ ᱢᱮᱱᱟᱜᱼᱟ᱾ ᱚᱱᱟ ᱡᱤᱱᱤᱥᱴᱟ ᱧᱟᱢ ᱞᱟᱹᱜᱤᱫ ᱛᱮᱜᱮ ᱱᱚᱣᱟ ᱵᱷᱤᱰᱤᱭᱳ ᱵᱮᱱᱟᱣ ᱫᱚ᱾ ᱵᱩᱡᱽ ᱠᱮᱫᱟ ᱵᱚᱱ? ᱛᱚ ᱢᱟᱱᱮ ᱵᱚᱠᱟ ᱪᱳᱫᱟ ᱠᱟᱛᱮ ᱨᱮᱦᱚᱸᱧ ᱢᱟᱱᱮ ᱟᱹᱰᱤ ᱠᱤᱪᱷᱩ ᱜᱮ ᱵᱮᱯᱟᱨ ᱢᱮᱱᱟᱜᱼᱟ᱾ ᱛᱚ ᱛᱮᱦᱮᱧ ᱠᱷᱚᱱᱟᱜ ᱫᱚ ᱟᱫᱚ ᱵᱷᱤᱰᱤᱭᱳ ᱠᱚᱫᱚ ᱵᱟᱝ ᱦᱤᱡᱩᱜ ᱛᱟᱵᱚᱱᱟ ᱱᱚᱣᱟ ᱪᱮᱱᱮᱞ ᱨᱮᱫᱚ, ᱢᱟᱱᱮ ᱱᱤᱭᱩᱡᱽ ᱪᱮᱱᱮᱞ ᱡᱟᱦᱟᱸ ᱦᱩᱭᱩᱜ ᱠᱟᱱᱟ ᱥᱟᱱᱛᱟᱲ ᱥᱟᱶᱛᱟ ᱤᱭᱩᱴᱩᱵᱽ ᱪᱮᱱᱮᱞ, ᱴᱷᱤᱠ ᱜᱮᱭᱟ᱾ ᱛᱚ ᱪᱚᱞᱚ ᱛᱟᱦᱚᱞᱮ ᱟᱨ ᱢᱤᱫᱴᱮᱱ ᱵᱷᱤᱰᱤᱭᱳ ᱦᱤᱡᱩᱜᱼᱟ ᱢᱩᱪᱟᱹᱫ ᱨᱮ ᱦᱟᱸᱜ, ᱴᱷᱤᱠ ᱜᱮᱭᱟ᱾ ᱪᱚᱞᱚ ᱛᱟᱦᱚᱞᱮ ᱥᱟᱱᱟᱢ ᱠᱚᱜᱮ ᱞᱮᱥᱟᱲᱦᱮᱫ ᱜᱮ ᱜᱚᱰ ᱡᱚᱦᱟᱨ ᱟᱨ ᱵᱟᱭ ᱵᱟᱭ᱾ ᱛᱟᱨᱯᱚᱨ ᱱᱤᱭᱩᱡᱽ ᱨᱮ ᱦᱮᱡ ᱠᱟᱛᱮᱫ ᱡᱚᱛᱚ ᱠᱤᱪᱷᱩ ᱜᱮ ᱥᱮᱬᱟ ᱦᱩᱭᱱᱟ, ᱟᱨᱴᱤᱠᱮᱞ ᱨᱮᱱᱟᱜ ᱡᱟᱦᱟᱸ ᱛᱤᱱᱟᱹᱜ ᱥᱤᱥᱴᱮᱢ ᱠᱚ᱾ ᱛᱚ ᱡᱟᱦᱟᱸ ᱛᱤᱱ ᱫᱤᱱ ᱜᱮ ᱱᱤᱭᱩᱡᱽ ᱵᱮᱱᱟᱣ ᱦᱩᱭ ᱞᱮᱱᱟ, ᱛᱚ ᱟᱨᱴᱤᱠᱮᱞ ᱢᱮᱱᱴᱮᱱ ᱠᱟᱛᱮᱫ ᱜᱮ ᱠᱚᱨᱟᱣ ᱦᱩᱭ ᱠᱟᱱ ᱛᱟᱦᱮᱸᱫ᱾ ᱢᱟᱱᱮ ᱵᱮᱟᱭᱤᱱᱤ ᱵᱷᱟᱵᱽ ᱛᱮᱫᱚ ᱵᱟᱝ ᱵᱮᱱᱟᱣ ᱦᱩᱭ ᱠᱟᱱᱟ ᱡᱷᱚᱛᱚ ᱜᱮ᱾ ᱟᱱᱞᱤᱜᱮᱞ ᱵᱷᱟᱵᱽ ᱛᱮᱫᱚ ᱪᱮᱫ ᱦᱚᱸ ᱵᱟᱝ ᱵᱮᱱᱟᱣ ᱦᱩᱭ ᱠᱟᱱ ᱛᱟᱦᱮᱸᱫ, ᱞᱤᱜᱮᱞ ᱵᱷᱟᱵᱽ ᱛᱮᱜᱮ ᱵᱮᱱᱟᱣ ᱦᱩᱭ ᱠᱟᱱ ᱛᱟᱦᱮᱸᱫ, ᱴᱷᱤᱠ ᱜᱮᱭᱟ᱾